ᱟᱭᱳ, ᱵᱟᱵᱟ ᱟᱨ ᱤᱧ, ᱯᱮ ᱦᱚᱲ᱾ ᱦᱳᱭ, ᱨᱟᱹᱥᱠᱟᱹ ᱞᱮ ᱵᱩᱡᱷᱟᱹᱣᱮᱜᱼᱟ᱾ ᱱᱤᱝᱠᱟᱹ ᱨᱮᱭᱟᱜ ᱜᱮ? ᱵᱟᱝᱟ, ᱫᱩᱢᱦᱟᱹ᱾ ᱚ, ᱫᱩᱢᱦᱟᱹ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱮ ᱡᱚᱛᱚ ᱠᱚᱜᱮ ᱯᱟᱞᱮᱫ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱱᱟ, ᱡᱟᱦᱟᱸ ᱪᱮ ᱱᱟᱜ ᱯᱟᱥᱱᱟ ᱥᱯᱳᱨᱴ ᱯᱟᱨᱴ 2 ᱵᱷᱤᱰᱤᱭᱳ᱾ ᱛᱚ ᱵᱷᱤᱰᱤᱭᱳ ᱱᱟᱜ ᱟᱹᱰᱤ ᱜᱟᱱ ᱡᱤᱞᱤᱧᱚᱜ ᱠᱟᱱᱟ, ᱡᱩᱫᱤ ᱯᱟᱨᱴ 2 ᱵᱷᱤᱰᱤᱭᱳ ᱫᱚ ᱱᱟᱜ ᱞᱤᱧ ᱵᱮᱱᱟᱣᱮᱫᱼᱟ, ᱟᱯᱮ ᱦᱚᱸ ᱱᱟᱜ ᱯᱮ ᱴᱷᱤᱠᱟᱹ ᱫᱟᱲᱮᱭᱟᱜ ᱠᱟᱱᱟ ᱪᱮᱫ, ᱪᱮᱫᱟᱜ ᱥᱮ ᱱᱟᱜ ᱢᱟᱱᱮ ᱫᱷᱚᱨᱚ ᱡᱮ ᱢᱤᱫᱴᱟᱝ ᱵᱷᱤᱰᱤᱭᱳ ᱨᱮᱜᱮ ᱮᱱᱠᱷᱟᱱ ᱱᱟᱜ ᱵᱷᱤᱰᱤᱭᱳ ᱱᱟᱜ ᱟᱹᱰᱤ ᱜᱟᱱ ᱡᱤᱞᱤᱧᱚᱜᱼᱟ, ᱚᱱᱟ ᱠᱷᱟᱹᱛᱤᱨ ᱱᱟᱜ ᱱᱚᱣᱟ ᱯᱟᱨᱴ 2 ᱵᱷᱤᱰᱤᱭᱳ ᱱᱟᱜ ᱵᱮᱱᱟᱣ ᱦᱩᱭᱩᱜ ᱠᱟᱱᱟ᱾ ᱛᱚᱵᱮ ᱱᱚᱣᱟ ᱵᱷᱤᱰᱤᱭᱳ ᱱᱟᱜ ᱧᱮᱞ ᱛᱟᱵᱚᱱ ᱯᱮ, ᱪᱮᱫᱟᱜ ᱥᱮ ᱟᱹᱰᱤ ᱱᱟᱯᱟᱭ ᱱᱟᱯᱟᱭ ᱥᱯᱳᱨᱴ ᱠᱚ ᱟᱨ ᱵᱟᱝ ᱱᱟᱜ ᱠᱟᱞᱪᱟᱨᱟᱞ ᱯᱨᱳᱜᱨᱟᱢ ᱠᱚ ᱱᱟᱜ ᱛᱟᱦᱮᱸ ᱞᱮᱱᱟ᱾ ᱟᱨ ᱡᱟᱦᱟᱸᱭ ᱠᱚ ᱱᱟᱜ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱝ ᱱᱟᱜ ᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱱᱚᱣᱟ ᱯᱟᱥᱱᱟ ᱥᱯᱳᱨᱴ ᱫᱚ ᱱᱟᱜ ᱡᱟᱢᱫᱟ ᱵᱞᱚᱠ ᱯᱟᱲᱟᱜ ᱠᱟᱱᱟ, ᱡᱟᱦᱟᱸ ᱪᱮ ᱱᱟᱜ ᱯᱟᱠᱲᱟ ᱵᱩᱨᱩ, ᱯᱟᱠᱲᱟ ᱯᱟᱴ, ᱯᱟᱠᱲᱟ ᱵᱩᱨᱩ ᱥᱩᱨ ᱱᱟᱜ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱚᱱᱟ ᱵᱷᱤᱰᱤᱭᱳ ᱜᱮᱵᱚ ᱧᱮᱞ ᱩᱛᱟᱹᱨ ᱞᱮᱜᱮ᱾ ᱫᱩᱢᱠᱟ ᱦᱮᱢᱵᱨᱚᱢ ᱛᱤᱠᱤᱱ ᱮᱛᱚᱦᱚᱵ ᱥᱤᱨᱯᱷᱟᱹ ᱵᱟᱨᱟᱦᱤ ᱚᱯᱷᱟᱨ᱾ ᱟᱨ ᱵᱚᱱ ᱮᱢ ᱟᱠᱟᱫ ᱠᱩᱢᱩᱴ ᱥᱟᱶ ᱥᱟᱹᱜᱟᱹᱭ ᱫᱚᱦᱚ ᱠᱚᱣᱟ᱾ ᱱᱚᱣᱟ ᱯᱚᱨᱮ ᱡᱟᱦᱟᱸ ᱪᱮ ᱱᱟᱜ ᱱᱚᱣᱟ ᱯᱟᱥᱱᱟ, ᱱᱚᱣᱟ ᱫᱚ ᱱᱟᱜ ᱢᱩᱪᱟᱹᱫ ᱥᱯᱳᱨᱴ ᱠᱟᱱᱟ, ᱡᱟᱦᱟᱸ ᱪᱮ ᱱᱟᱜ ᱢᱤᱥ ᱯᱟᱥᱱᱟ ᱱᱟᱜ ᱢᱮᱱᱟᱜᱼᱟ, ᱢᱤᱥ ᱯᱟᱥᱱᱟ, ᱡᱟᱦᱟᱸ ᱪᱮ ᱱᱟᱜ ᱪᱷᱮᱢᱮᱠ ᱛᱟᱲᱟᱢ ᱦᱚᱸ ᱱᱟᱜ ᱵᱚ ᱢᱮᱱᱟ, ᱪᱷᱮᱢᱮᱠ ᱛᱟᱲᱟᱢ ᱦᱚᱸ ᱱᱟᱜ ᱵᱚ ᱢᱮᱛᱟᱜᱟᱜ ᱠᱟᱱᱟ᱾ ᱛᱚ ᱱᱚᱛᱮ ᱱᱟᱜ ᱯᱮ ᱧᱮᱞ ᱫᱟᱲᱮᱭᱟᱠᱚ ᱠᱟᱱ ᱜᱮᱭᱟ, ᱱᱮ ᱱᱤᱱᱟᱹᱜ ᱜᱮ ᱱᱟᱜ ᱠᱚ ᱯᱟᱨᱴᱤᱥᱤᱯᱮᱴ ᱟᱠᱟᱜᱼᱟ᱾ ᱟᱹᱰᱤ ᱥᱟᱸᱜᱮ ᱠᱩᱲᱤ ᱠᱚᱜᱮ ᱱᱟᱜ ᱦᱟᱱᱮ ᱦᱟᱱᱛᱮ ᱠᱚ ᱧᱮᱞ ᱫᱟᱲᱮᱭᱟᱠᱚ ᱠᱟᱱ ᱜᱮᱭᱟ ᱯᱮ᱾ ᱛᱚᱵᱮ ᱱᱩᱠᱩ ᱵᱷᱤᱛᱤᱨ ᱠᱷᱚᱱᱟᱜ ᱵᱚ ᱧᱮᱞ ᱠᱚᱣᱟ ᱡᱮ ᱱᱚᱣᱟ ᱪᱷᱮᱢᱮᱠ ᱛᱟᱲᱟᱢ ᱨᱮ ᱚᱠᱚᱭ ᱠᱚ ᱱᱟᱜ ᱠᱚ ᱫᱟᱲᱮᱜ ᱠᱟᱱᱟ᱾ ᱟᱹᱵᱤᱱᱟᱜ ᱧᱩᱛᱩᱢ ᱫᱚ ᱪᱮᱫ? ᱞᱚᱠᱥᱢᱤ ᱴᱩᱰᱩ᱾ ᱟᱹᱛᱩ ᱫᱚ? ᱦᱩᱰᱤᱧ᱾ ᱟᱹᱰᱤ ᱨᱟᱹᱥᱠᱟᱹ ᱜᱮ ᱱᱟᱜ ᱪᱟᱹᱞᱩ ᱟᱠᱟᱱᱟ᱾ ᱚᱱᱟ ᱥᱟᱶᱛᱮ ᱱᱟᱜ ᱠᱟᱞᱪᱟᱨᱟᱞ ᱯᱨᱳᱜᱨᱟᱢ ᱠᱚ ᱱᱟᱜ ᱪᱟᱹᱞᱩ ᱟᱠᱟᱱᱟ᱾ ᱡᱟᱦᱟᱸ ᱛᱤᱱᱟᱹᱜ ᱜᱮ ᱱᱟᱜ ᱮᱱᱮᱡ ᱥᱮᱨᱮᱧ ᱠᱚ ᱱᱟᱜ ᱠᱚ ᱥᱮᱴᱮᱨ ᱟᱠᱟᱱᱟ, ᱩᱱᱠᱩᱣᱟᱜ ᱮᱱᱮᱡ ᱥᱮᱨᱮᱧ ᱠᱚ ᱱᱟᱜ ᱪᱟᱹᱞᱩ ᱟᱠᱟᱱᱟ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ ᱟᱨ ᱱᱟᱜ ᱵᱚᱱ ᱧᱮᱞᱟ ᱮᱱᱮᱡ ᱥᱮᱨᱮᱧ ᱠᱚ ᱟᱨ ᱠᱟᱞᱪᱟᱨᱟᱞ ᱯᱨᱳᱜᱨᱟᱢ ᱠᱚ᱾ ᱚᱱᱠᱟ ᱜᱮ ᱱᱟᱦᱟᱜ, ᱛᱚ ᱚᱱᱠᱟ ᱜᱮ ᱱᱟᱦᱟᱜ ᱱᱚᱛᱮ ᱨᱮ ᱱᱟᱦᱟᱜ ᱚᱱᱠᱟ ᱜᱮ ᱵᱤᱴᱤ ᱛᱟᱠᱚ ᱵᱚ ᱧᱟᱢ ᱟᱠᱟᱫ ᱠᱚᱣᱟ᱾ ᱛᱚ ᱠᱩᱞᱤ ᱧᱚᱜ ᱠᱚᱣᱟ ᱵᱚ ᱚᱠᱟ ᱠᱷᱚᱱᱟᱜ ᱠᱚ ᱦᱮᱡ ᱟᱠᱟᱱᱟ᱾ ᱛᱚ ᱵᱤᱴᱤ ᱠᱚ, ᱚᱠᱟ ᱠᱷᱚᱱᱟᱜ ᱯᱮ ᱦᱮᱡ ᱟᱠᱟᱱᱟ? ᱴᱤᱝᱜᱤᱨᱤᱭᱟᱹ᱾ ᱚ, ᱴᱤᱝᱜᱤᱨᱤᱭᱟᱹ ᱠᱷᱚᱱ᱾ ᱛᱤᱱᱟᱹᱜ ᱥᱟᱸᱜᱮ ᱯᱮ ᱦᱮᱡ ᱟᱠᱟᱱᱟ? ᱟᱹᱰᱤ ᱦᱚᱲ᱾ ᱦᱮᱸ? ᱟᱹᱰᱤ ᱦᱚᱲ ᱞᱮ ᱦᱮᱡ ᱟᱠᱟᱱᱟ᱾ ᱚ, ᱱᱤᱭᱟᱹ ᱫᱷᱟᱣ ᱜᱮᱯᱮ ᱦᱮᱡ ᱟᱠᱟᱱᱟ ᱪᱮ ᱢᱟᱲᱟᱝ ᱠᱚ ᱯᱮ ᱦᱮᱡ ᱵᱟᱲᱟ ᱟᱠᱟᱱ ᱜᱮᱭᱟ? ᱱᱮᱥ ᱜᱮᱞᱮ ᱦᱮᱡ ᱟᱠᱟᱱᱟ᱾ ᱚ, ᱱᱮᱥ ᱜᱮᱯᱮ ᱦᱮᱡ ᱟᱠᱟᱱᱟ᱾ ᱛᱚ ᱚᱠᱟ ᱞᱮᱠᱟ ᱵᱷᱤᱲ ᱠᱚᱯᱮ ᱵᱩᱡᱷᱟᱹᱣᱮᱫᱼᱟ ᱪᱮ ᱵᱟᱝᱟ ᱱᱚᱣᱟ ᱯᱟᱥᱱᱟ ᱥᱯᱳᱨᱴ ᱨᱮ? ᱦᱳᱭ᱾ ᱵᱷᱤᱲ ᱜᱮ? ᱟᱨ ᱨᱟᱹᱥᱠᱟᱹ ᱫᱚ, ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝᱟ ᱱᱚᱣᱟ ᱥᱯᱳᱨᱴ ᱧᱮᱞ ᱛᱮ? ᱦᱳᱭ, ᱨᱟᱹᱥᱠᱟᱹ ᱞᱮ ᱵᱩᱡᱷᱟᱹᱣᱮᱫᱼᱟ᱾ ᱚ, ᱨᱟᱹᱥᱠᱟᱹ ᱜᱮᱵᱤᱱ ᱵᱩᱡᱷᱟᱹᱣᱮᱫᱼᱟ᱾ ᱟᱨ ᱡᱟᱦᱟᱸ ᱛᱤᱱᱟᱹᱜ ᱜᱮ ᱱᱚᱣᱟ ᱥᱯᱳᱨᱴ ᱠᱚ ᱛᱟᱦᱮᱸᱭᱟ, ᱯᱟᱨᱴᱤᱥᱤᱯᱮᱴ ᱵᱟᱲᱟ ᱞᱟᱜᱼᱟ ᱪᱮ ᱵᱤᱱ ᱵᱟᱝ ᱜᱮ? ᱦᱳᱭ᱾ ᱥᱯᱳᱨᱴ ᱨᱮᱵᱤᱱ ᱯᱟᱨᱴᱤᱥᱤᱯᱮᱴ ᱵᱟᱲᱟ ᱞᱟᱜᱼᱟ ᱪᱮ ᱵᱟᱝ ᱜᱮ? ᱵᱟᱝ ᱜᱮ, ᱱᱮᱥ ᱜᱮᱧ ᱥᱮᱯᱮᱴ ᱟᱠᱟᱫᱼᱟ᱾ ᱚ, ᱦᱳᱭ, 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 ᱦᱳᱭ᱾ ᱟᱹᱵᱤᱱ ᱫᱚ ᱪᱮᱫ ᱵᱤᱱ ᱞᱟᱹᱭ ᱧᱚᱜᱟ? ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱦᱚᱸ, ᱯᱩᱨᱟᱹ ᱨᱟᱹᱥᱠᱟᱹ ᱞᱤᱧ ᱵᱩᱡᱷᱟᱹᱣᱮᱫᱼᱟ᱾ ᱟᱹᱵᱤᱱ ᱫᱚ ᱚᱲᱟᱜ ᱫᱚ ᱴᱤᱝᱜᱤᱨᱤᱭᱟᱹ ᱜᱮ? ᱵᱟᱝᱟ, ᱫᱩᱢᱦᱟᱹ᱾ ᱚ, ᱫᱩᱢᱦᱟᱹ᱾ ᱚ, ᱛᱤᱱᱟᱹᱜ ᱥᱟᱸᱜᱮ ᱯᱮ ᱦᱮᱡ ᱟᱠᱟᱱᱟ ᱟᱯᱮ ᱫᱚ? ᱥᱟᱸᱜᱮ ᱜᱮᱞᱮ ᱦᱮᱡ ᱟᱠᱟᱱᱟ᱾ ᱚ, ᱱᱤᱭᱟᱹ ᱫᱷᱟᱣ ᱜᱮ ᱪᱮ ᱯᱮ ᱦᱮᱡ ᱟᱠᱟᱱᱟ ᱪᱮ ᱚᱱᱠᱟ ᱢᱟᱲᱟᱝ ᱡᱟᱭᱜᱟ ᱠᱚ ᱯᱮ ᱦᱮᱡ ᱵᱟᱲᱟ ᱟᱠᱟᱱ ᱜᱮᱭᱟ? ᱢᱟᱲᱟᱝ ᱥᱮᱨᱢᱟ ᱠᱚᱦᱚᱸ ᱞᱮ ᱦᱮᱡ ᱟᱠᱟᱱ ᱜᱮᱭᱟ᱾ ᱚ, ᱵᱷᱤᱲ ᱫᱚ ᱱᱤᱭᱟᱹ ᱫᱷᱟᱣ ᱵᱷᱤᱲ ᱵᱩᱡᱷᱟᱹᱜ ᱠᱟᱱᱟ ᱪᱮ ᱚᱱᱠᱟ ᱩᱱᱫᱤᱱ ᱠᱚ ᱵᱷᱤᱲ ᱫᱚ? ᱦᱚᱸ, ᱩᱱᱫᱤᱱ ᱦᱚᱸ ᱵᱷᱤᱲ ᱜᱮ, ᱱᱤᱛᱚᱜ ᱦᱚᱸ ᱵᱷᱤᱲ ᱜᱮ ᱵᱩᱡᱷᱟᱹᱜ ᱠᱟᱱᱟ᱾ ᱚ, ᱱᱤᱛᱚᱜ ᱵᱷᱤᱲ ᱜᱮ᱾ ᱛᱚ ᱟᱹᱰᱤ ᱟᱹᱰᱤ ᱥᱟᱨᱦᱟᱣ, ᱱᱩᱠᱤᱱ ᱵᱤᱴᱤ ᱛᱟᱹᱠᱤᱱ ᱵᱚ ᱥᱟᱨᱦᱟᱣ ᱠᱤᱱᱟ, ᱡᱟᱦᱟᱸ ᱪᱮ ᱱᱟᱜ ᱱᱩᱭ ᱫᱚ ᱱᱟᱜ ᱫᱩᱢᱦᱟᱹ ᱠᱷᱚᱱ ᱦᱮᱡ ᱟᱠᱟᱱᱟ ᱟᱨ ᱱᱩᱭ ᱵᱤᱴᱤ ᱫᱚ ᱱᱟᱜ, ᱱᱩᱭ ᱫᱚ ᱱᱟᱜ ᱱᱚᱣᱟ ᱴᱤᱝᱜᱤᱨᱤᱭᱟᱹ ᱠᱷᱚᱱᱟᱜ ᱦᱮᱡ ᱟᱠᱟᱱᱟ᱾ ᱛᱚ ᱟᱹᱞᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱱᱚᱣᱟ ᱯᱟᱥᱱᱟ ᱱᱚᱣᱟ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱵᱚ ᱪᱟᱞ ᱟᱹᱠᱤᱱ ᱠᱟᱱᱟ᱾ ᱟᱹᱛᱩ ᱫᱚ? ᱰᱩᱱᱰᱩ, ᱟᱪᱪᱷᱟ, ᱟᱪᱪᱷᱟ᱾ ᱟᱪᱪᱷᱟ, ᱱᱚᱝᱠᱟ ᱞᱮᱠᱟᱱᱟᱜ ᱯᱟᱨᱴᱤᱥᱤᱯᱮᱴ ᱨᱮ ᱟᱨ ᱚᱠᱟ ᱠᱚᱵᱤᱱ ᱦᱟᱛᱟᱣ ᱞᱮᱫᱟ ᱪᱮ ᱱᱚᱰᱮ ᱜᱮ ᱮᱛᱚᱦᱚᱵ? ᱱᱚᱰᱮ ᱜᱮ ᱮᱛᱚᱦᱚᱵ᱾ ᱡᱟ ᱦᱳ, ᱟᱹᱰᱤ ᱟᱹᱰᱤ ᱥᱟᱨᱦᱟᱣ᱾ ᱮᱛᱚᱦᱚᱵ ᱢᱟᱱᱮ ᱥᱮᱞᱮᱫ ᱨᱮ ᱟᱹᱵᱤᱱ ᱫᱚᱥᱟᱨ ᱥᱤᱨᱯᱟᱹ ᱵᱤᱱ ᱦᱟᱢᱮᱴ ᱟᱠᱟᱫ, ᱚᱱᱟ ᱞᱟᱹᱜᱤᱫ ᱟᱞᱮ ᱠᱩᱢᱩᱴ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱨᱮ ᱱᱟᱦᱟᱜ ᱚᱱᱠᱟ ᱜᱮ ᱱᱟᱦᱟᱜ ᱟᱨᱚ ᱱᱟᱦᱟᱜ ᱵᱤᱴᱤ ᱛᱟᱠᱚ ᱠᱚᱵᱚ ᱧᱟᱢ ᱟᱠᱟᱫ ᱠᱚᱣᱟ᱾ ᱛᱚ ᱠᱩᱞᱤ ᱧᱚᱜ ᱠᱚᱣᱟ ᱵᱚ ᱚᱠᱟ ᱠᱷᱚᱱ ᱠᱚ ᱦᱮᱡ ᱟᱠᱟᱱᱟ᱾ ᱛᱚ ᱵᱤᱴᱤ ᱠᱚ, ᱚᱠᱟ ᱠᱷᱚᱱᱟᱜ ᱯᱮ ᱦᱮᱡ ᱟᱠᱟᱱᱟ? ᱦᱩᱰᱤᱧ ᱠᱩᱞᱟᱹᱭᱵᱤᱨᱟᱹ᱾ ᱚ, ᱦᱩᱰᱤᱧ ᱠᱩᱞᱟᱹᱭᱵᱤᱨᱟᱹ᱾ ᱛᱤᱱᱟᱹᱜ ᱥᱟᱸᱜᱮ ᱯᱮ ᱦᱮᱡ ᱟᱠᱟᱱᱟ? ᱟᱭᱳ, ᱵᱟᱵᱟ ᱟᱨ ᱤᱧ, ᱯᱮ ᱦᱚᱲ᱾ ᱚ, ᱱᱤᱭᱟᱹ ᱫᱷᱟᱣ ᱜᱮᱯᱮ ᱦᱤᱡᱩᱜ ᱠᱟᱱᱟ ᱪᱮ ᱢᱟᱲᱟᱝ ᱠᱷᱚᱱᱟᱜ ᱯᱮ ᱦᱮᱡ ᱵᱟᱲᱟ ᱟᱠᱟᱱ ᱜᱮᱭᱟ? ᱱᱚᱣᱟ ᱫᱚ ᱤᱧᱟᱹᱜ ᱯᱷᱟᱥᱴ ᱴᱟᱭᱤᱢ ᱠᱟᱱᱟ᱾ ᱚ, ᱯᱷᱟᱥᱴ ᱴᱟᱭᱤᱢ ᱜᱮ᱾ ᱛᱚ ᱚᱠᱟ ᱞᱮᱠᱟ ᱨᱟᱹᱥᱠᱟᱹᱢ ᱵᱩᱡᱷᱟᱹᱣᱮᱫᱼᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ᱾ ᱟᱨ ᱵᱷᱤᱲ ᱠᱚᱫᱚ ᱵᱩᱡᱷᱟᱹᱜ ᱠᱟᱱᱟ ᱪᱮ ᱵᱟᱝ ᱜᱮ? ᱵᱷᱤᱲ ᱠᱚᱦᱚᱸ ᱚᱱᱠᱟ ᱵᱩᱡᱷᱟᱹᱜ ᱠᱟᱱᱟ᱾ ᱵᱷᱤᱲ ᱠᱚ ᱵᱩᱡᱷᱟᱹᱜ ᱠᱟᱱ ᱜᱮᱭᱟ᱾ ᱟᱨ ᱟᱹᱰᱤᱜᱟᱱ ᱥᱯᱳᱨᱴ ᱠᱚ ᱱᱟᱦᱟᱜ ᱠᱚ ᱫᱚᱦᱚ ᱟᱠᱟᱫᱼᱟ ᱱᱩᱠᱩ ᱯᱟᱥᱱᱟ ᱨᱮᱱ ᱠᱚᱢᱤᱴᱤ ᱠᱚᱲᱟ ᱠᱚ᱾ ᱛᱚ ᱪᱮᱫ ᱚᱱᱠᱟ ᱢᱟᱱᱮ ᱯᱟᱨᱴᱤᱥᱤᱯᱮᱴ ᱵᱟᱲᱟ ᱞᱟᱜᱼᱟ ᱵᱤᱱ ᱪᱮ ᱵᱟᱝ ᱜᱮ ᱡᱟᱦᱟᱱᱟᱜ ᱥᱯᱳᱨᱴ ᱠᱚᱨᱮ? ᱵᱟᱝᱟ, ᱚᱱᱠᱟ ᱫᱚ ᱵᱟᱹᱞᱤᱧ ᱯᱟᱨᱴᱤᱥᱤᱯᱮᱴ ᱟᱠᱟᱫᱼᱟ᱾ ᱛᱚ ᱧᱮᱞ ᱜᱮ ᱱᱟᱦᱟᱜ ᱯᱟᱨᱴᱤᱥᱤᱯᱮᱴ ᱦᱩᱭᱩᱜᱼᱟ᱾ ᱦᱳᱭ, ᱯᱟᱨᱴᱤᱥᱤᱯᱮᱴ ᱵᱤᱱ ᱜᱮ, ᱪᱮᱫᱟᱜ ᱥᱮ ᱱᱚᱝᱠᱟ ᱜᱮ ᱱᱟᱦᱟᱜ ᱟᱨᱦᱚᱸ ᱟᱹᱰᱤ ᱱᱟᱯᱟᱭ ᱱᱟᱯᱟᱭ ᱥᱯᱳᱨᱴ ᱠᱚ ᱱᱟᱦᱟᱜ ᱠᱚ ᱫᱚᱦᱚ ᱟᱠᱟᱫᱼᱟ᱾ ᱱᱚᱰᱮ ᱥᱩᱢᱩᱝ ᱫᱚ ᱱᱟᱦᱟᱜ ᱵᱟᱝ ᱜᱮ, ᱢᱟᱱᱮ ᱟᱹᱰᱤᱜᱟᱱ ᱡᱟᱭᱜᱟ ᱨᱮᱜᱮ ᱱᱟᱦᱟᱜ ᱢᱟᱱᱮ ᱥᱯᱳᱨᱴ ᱯᱨᱳᱜᱨᱟᱢ ᱠᱚ ᱱᱟᱦᱟᱜ ᱠᱚ ᱫᱚᱦᱚᱭᱮᱫᱼᱟ᱾ ᱛᱚ ᱯᱟᱨᱴᱤᱥᱤᱯᱮᱴ ᱠᱷᱟᱱ ᱫᱚᱵᱚ ᱟᱹᱰᱤ ᱪᱮᱦᱨᱟᱜᱼᱟ ᱦᱩᱱᱟᱹᱝ᱾ ᱛᱚ ᱱᱚᱜᱼᱚᱭ ᱱᱚᱝᱠᱟ ᱱᱩᱠᱤᱱ ᱱᱟᱜ ᱠᱤᱱ ᱛᱟᱦᱮᱸ ᱡᱟᱦᱟᱸ ᱪᱮ ᱱᱟᱜ ᱦᱩᱰᱤᱧ ᱠᱩᱞᱟᱹᱭᱵᱤᱨᱟᱹ ᱨᱤᱱ, ᱟᱹᱰᱤ ᱟᱹᱰᱤ ᱥᱟᱨᱦᱟᱣ ᱵᱚ ᱪᱟᱞ ᱟᱹᱠᱤᱱ ᱠᱟᱱᱟ᱾ ᱟᱨ ᱱᱚᱣᱟ ᱯᱟᱥᱱᱟ ᱱᱚᱣᱟ ᱠᱚᱢᱤᱴᱤ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱵᱚ ᱪᱟᱞᱮᱜᱼᱟ᱾ ᱮᱢ ᱟᱠᱟᱫ ᱟᱨ ᱵᱟᱝᱵᱚᱱ ᱮᱢ ᱟᱠᱟᱫ, ᱟᱞᱮ ᱢᱤᱫ ᱫᱷᱟᱣ ᱞᱮ ᱮᱦᱚᱵ ᱞᱮᱠᱷᱟᱱ᱾ ᱵᱚᱱ ᱧᱮᱞ ᱠᱮᱜᱼᱟ ᱯᱮ ᱱᱚᱣᱟ ᱯᱟᱥᱱᱟ ᱥᱯᱳᱨᱴ ᱠᱚ ᱟᱹᱰᱤ ᱪᱮᱦᱨᱟ ᱜᱮ, ᱟᱹᱰᱤ ᱱᱟᱯᱟᱭ ᱛᱮᱜᱮ ᱱᱟᱜ ᱦᱩᱭᱱᱟ᱾ ᱧᱮᱞ ᱠᱮᱜᱼᱟ ᱯᱮ ᱡᱮ ᱚᱠᱟ ᱞᱮᱠᱟ ᱱᱟᱜ ᱠᱚ ᱵᱷᱤᱲ ᱞᱮᱱᱟ, ᱟᱨ ᱡᱟᱦᱟᱸᱭ ᱠᱚ ᱱᱟᱜ ᱡᱩᱫᱤ ᱱᱟᱜ ᱵᱟᱝ ᱱᱟᱜ ᱯᱮ ᱦᱮᱡ ᱟᱠᱟᱱᱟ, ᱮᱱᱠᱷᱟᱱ ᱱᱚᱣᱟ ᱵᱷᱤᱰᱤᱭᱳ ᱢᱟᱫᱽᱫᱷᱚᱢ ᱛᱮᱜᱮ ᱱᱟᱜ ᱤᱱᱡᱚᱭ ᱛᱟᱵᱚᱱ ᱯᱮ, ᱟᱨ ᱦᱤᱡᱩᱜ ᱠᱟᱱ ᱵᱚᱨᱥᱚ ᱱᱟᱜ ᱱᱚᱰᱮ ᱥᱮᱴᱮᱨᱚᱜ ᱵᱟᱠᱷᱨᱟ ᱱᱟᱜ ᱪᱮᱥᱴᱟᱭ ᱢᱟ᱾ ᱛᱚᱵᱮ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱜᱮ ᱱᱟᱜ ᱵᱚ ᱢᱩᱪᱟᱹᱫᱟ, ᱪᱮᱫᱟᱜ ᱥᱮ ᱱᱟᱜ ᱧᱤᱫᱟᱹ ᱦᱚᱸ ᱱᱟᱜ ᱟᱹᱰᱤ ᱜᱟᱱ ᱧᱤᱫᱟᱹ ᱜᱚᱫ ᱮᱱᱟ᱾ ᱛᱚᱵᱮ ᱟᱨ ᱢᱤᱫᱴᱟᱝ ᱵᱷᱤᱰᱤᱭᱳ ᱥᱟᱶᱛᱮ ᱟᱨ ᱢᱤᱫᱴᱟᱝ ᱡᱟᱭᱜᱟ ᱨᱮ ᱱᱟᱜ ᱵᱚ ᱧᱟᱯᱟᱢᱟ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾